ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧᱟᱜ ᱵᱷᱤᱰᱤᱭᱳ ᱫᱚ ᱥᱮᱛᱟᱜ ᱠᱷᱚᱱᱟᱜ ᱜᱤᱧ ᱟᱨᱟᱢᱵᱚ ᱠᱮᱫᱟ᱾ ᱱᱚᱜᱼᱚᱭ ᱥᱮᱛᱟᱜ ᱟᱠᱟᱱᱟ, ᱢᱟᱱᱮ ᱮᱛᱚ ᱞᱤᱧ ᱜᱟᱹᱲᱭᱟᱹ ᱠᱟᱱᱟ ᱥᱚᱱᱟ ᱛᱟᱹᱞᱤᱧ, ᱪᱮᱫ ᱤᱧ ᱞᱟᱹᱭᱟ, ᱢᱟᱱᱮ ᱨᱮᱭᱟᱲ ᱛᱮ ᱛᱩᱫ ᱜᱮ ᱵᱟᱹᱞᱤᱧ ᱛᱩᱫᱩᱜ ᱠᱟᱱᱟ, ᱩᱱᱟᱹᱜ ᱥᱤᱛᱩᱝ, ᱢᱟᱱᱮ ᱫᱚᱢᱮ ᱨᱮᱭᱟᱲ ᱠᱟᱱᱟ ᱥᱮ, ᱤᱧᱤᱧ ᱛᱩᱫ ᱞᱮᱠᱷᱟᱱ ᱜᱮ ᱥᱚᱱᱟ ᱦᱚᱸᱭ ᱛᱩᱫᱩᱜ, ᱤᱱᱟᱹ ᱦᱚᱛᱮᱡ ᱛᱮ ᱛᱩᱫ ᱜᱮ ᱵᱟᱹᱞᱤᱧ ᱛᱩᱫᱩᱜ ᱠᱟᱱᱟ, ᱟᱹᱰᱤ ᱫᱮᱨᱤ ᱠᱟᱛᱮ ᱞᱤᱧ ᱛᱩᱫᱩᱜ ᱠᱟᱱᱟ᱾ ᱫᱤᱭᱮ ᱡᱟᱢᱟ ᱠᱚᱧ ᱠᱚᱪᱞᱟᱣ ᱠᱮᱫᱟ ᱟᱨᱤᱧ ᱛᱟᱥᱮ ᱠᱮᱫᱟ, ᱟᱨ ᱱᱚᱜᱼᱚᱭ ᱱᱟᱹᱠᱤᱡ ᱥᱟᱯᱷᱟᱜ ᱠᱟᱱᱟ, ᱫᱤᱭᱮ ᱫᱟᱠᱟ ᱠᱚ ᱪᱚᱸᱫᱟᱭ ᱦᱩᱭᱩᱜᱼᱟ᱾ ᱟᱨ ᱪᱮᱫ ᱤᱧ ᱢᱮᱛᱟ ᱯᱮᱭᱟ, ᱮᱛᱚ ᱩᱵ ᱧᱩᱨᱩᱜ ᱠᱟᱱ ᱛᱤᱧᱟᱹ, ᱢᱟᱱᱮ ᱤᱧᱟᱹᱜ ᱪᱮᱫᱟᱜ, ᱡᱷᱚᱛᱚ ᱦᱚᱲᱟᱜ ᱜᱮ ᱱᱮᱛᱟᱨ ᱫᱚ ᱵᱮᱥᱤᱨ ᱵᱷᱟᱜᱽ ᱜᱮ ᱩᱵ ᱯᱨᱟᱭ ᱦᱚᱲᱟᱜ ᱜᱮ ᱫᱚᱢᱮ ᱧᱩᱨᱩᱜ ᱠᱟᱱᱟ᱾ ᱟᱨ ᱱᱚᱜᱼᱚᱭ ᱱᱟᱹᱠᱤᱡ ᱥᱟᱯᱷᱟ ᱠᱟᱛᱮ ᱫᱟᱠᱟ ᱠᱚᱧ ᱪᱚᱸᱫᱟᱭᱟ᱾ ᱱᱤᱛᱚᱜ ᱤᱧ ᱦᱮᱡ ᱟᱠᱟᱱᱟ ᱪᱷᱟᱫᱽ ᱥᱮᱫ᱾ ᱢᱟᱱᱮ ᱟᱞᱮ ᱴᱷᱮᱱ ᱪᱮᱫ ᱤᱧ ᱞᱟᱹᱭᱟ, ᱟᱞᱮ ᱨᱟᱪᱟ ᱨᱮᱫᱚ ᱢᱚᱴᱮ ᱥᱤᱛᱩᱝ ᱜᱮ ᱵᱟᱭ ᱧᱟᱢᱟ᱾ ᱢᱟᱱᱮ ᱪᱷᱳᱴᱳ ᱜᱮᱛᱟᱞᱮᱭᱟ ᱨᱟᱪᱟ ᱟᱨᱠᱤ, ᱥᱤᱛᱩᱝ ᱜᱮ ᱵᱟᱭ ᱧᱟᱢᱟ, ᱠᱟᱹᱴᱤᱡ ᱠᱟᱹᱴᱤᱡ ᱥᱤᱛᱩᱝ ᱧᱟᱢᱟ, ᱮᱠᱫᱚᱢ ᱦᱟᱞᱠᱟ ᱠᱚᱨᱮ᱾ ᱟᱨ ᱪᱷᱟᱫᱽ ᱨᱮᱠᱷᱟᱱ ᱫᱚ ᱟᱹᱰᱤ ᱪᱮᱦᱨᱟ ᱥᱤᱛᱩᱝ, ᱤᱱᱟᱹᱛᱮ ᱪᱷᱟᱫᱽ ᱥᱮᱫ ᱜᱤᱧ ᱦᱮᱡ ᱟᱠᱟᱱᱟ᱾ ᱟᱨ ᱱᱚᱜᱼᱚᱭ ᱪᱟᱞᱟᱜ ᱞᱟᱹᱜᱤᱫ ᱤᱧ ᱞᱟᱛᱟᱨ ᱥᱮᱫ᱾ ᱟᱨ ᱱᱤᱛᱚᱜ ᱦᱚᱸ ᱮᱛᱚ ᱨᱮᱭᱟᱲ ᱠᱟᱱ ᱜᱮᱭᱟ, ᱤᱱᱟᱹ ᱦᱚᱛᱮᱡ ᱛᱮ ᱴᱩᱯᱤ ᱦᱚᱸᱧ ᱦᱚᱨᱚᱜ ᱠᱮᱫᱟ᱾ ᱢᱟᱱᱮ ᱫᱚᱢᱮ ᱨᱮᱭᱟᱲ ᱠᱟᱱ ᱜᱮᱭᱟ, ᱢᱟᱱᱮ 8ᱴᱟ, 9ᱴᱟ, 10ᱴᱟ ᱫᱷᱟᱹᱵᱤᱡ ᱫᱚᱢᱮ ᱨᱮᱭᱟᱲ ᱠᱟᱱᱟ᱾ ᱢᱟᱱᱮ ᱨᱮᱭᱟᱲ ᱜᱮ ᱵᱟᱝ ᱪᱟᱵᱟᱜ ᱠᱟᱱᱟ᱾ ᱟᱨ ᱱᱮᱛᱟᱨ ᱫᱚ ᱫᱤᱱᱟᱹᱢᱟᱱ ᱦᱚᱸ ᱡᱮ ᱥᱳᱭᱮᱴᱟᱨ ᱦᱚᱨᱚᱜ ᱫᱟᱲᱮᱭᱟᱜᱼᱟ, ᱛᱟᱹᱣ ᱜᱟᱱᱚᱜᱼᱟ, ᱢᱟᱱᱮ ᱩᱱᱟᱹᱜ ᱡᱳᱨ ᱜᱮ ᱨᱮᱭᱟᱲ ᱠᱟᱱᱟ᱾ ᱱᱚᱜᱼᱚᱭ ᱱᱚᱛᱮ ᱡᱟᱢᱟ ᱠᱚᱧ ᱛᱟᱥᱮ ᱠᱟᱫᱟ᱾ ᱨᱮ ᱦᱳᱲᱳ ᱛᱟᱥᱮ ᱦᱩᱭᱱᱟ, ᱢᱟᱱᱮ ᱱᱚᱣᱟ ᱠᱚᱫᱚ ᱜᱤᱰᱤᱜᱼᱟ, ᱜᱟᱯᱟ ᱜᱤᱰᱤᱜᱼᱟ ᱦᱚᱭᱛᱳ, ᱜᱟᱯᱟ ᱫᱚ ᱴᱷᱤᱠ ᱵᱟᱹᱧ ᱞᱟᱹᱭ ᱫᱟᱲᱮᱭᱟᱜ ᱠᱟᱱᱟ, ᱢᱟᱱᱮ ᱛᱮᱦᱮᱧ ᱱᱟᱜ ᱠᱷᱟᱱ ᱞᱚᱦᱚᱫ ᱦᱩᱭᱩᱜᱼᱟ᱾ ᱦᱳᱭ, ᱞᱚᱦᱚᱫ, ᱢᱟᱱᱮ ᱱᱟᱜ ᱠᱷᱟᱱ ᱞᱚᱦᱚᱫ ᱦᱩᱭᱩᱜᱼᱟ, ᱛᱤᱥ ᱪᱚᱠᱤᱱ ᱜᱤᱰᱤ, ᱜᱟᱯᱟ ᱪᱚ ᱢᱮᱭᱟᱝ ᱪᱚ, ᱡᱟᱭᱦᱳᱠ᱾ ᱟᱨ ᱢᱟᱱᱮ ᱦᱳᱲᱳ ᱥᱟᱢᱴᱟᱣ ᱥᱟᱢᱴᱟᱣ ᱛᱮᱜᱮ ᱦᱳᱲᱳ ᱛᱚᱞᱟ ᱨᱮᱱᱟᱜ ᱟᱨᱠᱤ ᱟᱨᱦᱚᱸ ᱵᱮᱵᱚᱥᱛᱷᱟ ᱦᱟᱛᱟᱣ ᱦᱩᱭᱩᱜ ᱠᱟᱱᱟ᱾ ᱟᱨ ᱦᱟᱱᱮ ᱦᱟᱱᱛᱮ ᱨᱮᱫᱚ ᱥᱳᱱᱟ ᱪᱤᱠᱟᱹ ᱵᱟᱲᱟᱜ ᱠᱟᱱᱟᱭ᱾ ᱟᱨ ᱚᱱᱛᱮ ᱨᱮ ᱦᱳᱲᱳ ᱞᱮ ᱟᱹᱜᱩ ᱠᱟᱫᱟ, ᱦᱳᱲᱳ ᱠᱚ ᱫᱟᱞ ᱮᱫᱟ ᱠᱟᱹᱴᱤᱡ, ᱚᱱᱟ ᱦᱚᱸ ᱟᱞᱟᱫᱟ ᱦᱳᱲᱳ ᱠᱟᱱᱛᱮ ᱟᱞᱟᱫᱟ ᱠᱚ ᱫᱟᱞ ᱮᱫᱟ᱾ ᱟᱨ ᱛᱤᱨᱯᱚᱞ ᱨᱮ ᱟᱞᱟᱫᱟ ᱦᱳᱲᱳ ᱢᱮᱱᱟᱜᱼᱟ, ᱢᱟᱱᱮ ᱛᱤᱨᱯᱚᱞ ᱦᱟᱱᱟ ᱫᱷᱟᱨᱮ, ᱚᱱᱟ ᱟᱞᱟᱫᱟ ᱛᱮᱠᱚ ᱫᱟᱞᱟ, ᱟᱨ ᱱᱚᱣᱟ ᱟᱞᱟᱫᱟ ᱠᱟᱱᱟ, ᱱᱚᱣᱟ ᱫᱚ ᱠᱟᱹᱴᱤᱡ ᱪᱩᱞᱩᱝ ᱢᱮᱱᱟᱜᱼᱟ, ᱛᱮᱜᱮ ᱠᱚ ᱫᱟᱞ ᱪᱟᱵᱟᱭᱟ᱾ ᱤᱱᱟᱹ ᱦᱚᱛᱮᱡ ᱛᱮ ᱟᱞᱟᱫᱟ ᱟᱞᱟᱫᱟ ᱛᱤᱨᱯᱚᱞ ᱠᱚ ᱵᱟᱹᱭᱥᱟᱹᱣ ᱠᱟᱜᱼᱟ, ᱢᱟᱱᱮ ᱡᱟᱛᱮ ᱟᱞᱚ ᱢᱮᱥᱟᱜ ᱢᱟ ᱢᱤᱫ ᱥᱟᱶᱛᱮ ᱦᱳᱲᱳ᱾ ᱥᱟᱱᱟᱢ ᱠᱚᱭᱚᱜ ᱠᱟᱜ ᱠᱚᱣᱟ ᱱᱚᱰᱮ ᱠᱷᱚᱱ᱾ ᱪᱮᱫ ᱤᱧ ᱢᱮᱛᱟ ᱯᱮᱭᱟ, ᱮᱛᱚ ᱨᱟᱵᱟᱝ ᱠᱟᱱᱟ, ᱮᱛᱚ ᱨᱟᱵᱟᱝ ᱠᱟᱱᱟ, ᱟᱹᱲᱤᱥ ᱜᱮ ᱵᱩᱡᱷᱟᱹᱜ ᱠᱟᱱᱟ ᱮᱠᱫᱚᱢ᱾ ᱢᱟᱱᱮ ᱢᱚᱱᱮ ᱦᱩᱭᱩᱜ ᱠᱟᱱᱟ ᱡᱮ ᱥᱟᱨᱟᱫᱤᱱ ᱪᱩᱞᱦᱟᱹ ᱥᱩᱨ ᱨᱤᱧ ᱛᱟᱦᱮᱱᱟ, ᱵᱟᱝᱠᱷᱟᱱ ᱫᱚ ᱥᱤᱛᱩᱝ ᱨᱤᱧ ᱫᱩᱲᱩᱵ ᱠᱚᱜᱼᱟ ᱪᱩᱯᱪᱟᱯ᱾ ᱟᱨ ᱱᱤᱛᱚᱜ ᱥᱮᱛᱟᱜ ᱠᱷᱚᱱ ᱵᱟᱹᱴᱤ ᱜᱟᱥᱟᱣ ᱟᱨ ᱡᱟᱢᱟ ᱠᱚᱪᱞᱟᱣ ᱮᱛᱚ ᱨᱟᱵᱟᱝ ᱠᱟᱱᱟ, ᱢᱟᱱᱮ ᱮᱛᱚ ᱨᱮᱭᱟᱲ, ᱫᱟᱜ ᱦᱚᱸ ᱫᱟᱜ ᱨᱮᱭᱟᱲ ᱪᱟᱵᱟᱣ ᱟᱠᱟᱱᱟ᱾ ᱢᱟᱱᱮ ᱠᱩᱧ ᱫᱟᱜ ᱫᱚ ᱴᱷᱤᱠ ᱜᱮ ᱵᱩᱡᱷᱟᱹᱜᱼᱟ, ᱩᱨᱜᱩᱢ ᱩᱨᱜᱩᱢ ᱜᱮ, ᱠᱤᱱᱛᱩ ᱡᱟᱦᱟᱸ ᱢᱟᱱᱮ ᱴᱟᱭᱤᱢ ᱠᱚ ᱚᱱᱟ ᱫᱟᱜ ᱦᱚᱞᱟ ᱨᱮᱠᱚ ᱟᱲᱟᱜ ᱟᱞᱮ ᱠᱟᱱᱟ, ᱟᱨ ᱛᱮᱦᱮᱧ ᱚᱱᱠᱟᱱᱟᱜ ᱫᱟᱜ ᱛᱮᱫᱚ ᱠᱚᱪᱞᱟᱣ ᱵᱟᱝ ᱜᱟᱱᱚᱜᱼᱟ᱾ ᱢᱟᱱᱮ ᱛᱮᱦᱮᱧ ᱥᱮᱛᱟᱜ ᱨᱮᱠᱚ ᱟᱲᱟᱜ ᱞᱮ ᱨᱮᱦᱚᱸ ᱛᱟᱹᱣ ᱜᱟᱱ ᱠᱚᱜᱼᱟ, ᱠᱤᱱᱛᱩ ᱦᱚᱞᱟᱱᱟᱜ ᱫᱟᱜ ᱛᱮᱦᱮᱧ ᱡᱚᱴᱮᱫ ᱢᱟᱱᱮ ᱮᱛᱚ ᱨᱮᱭᱟᱲ, ᱵᱚᱨᱚᱯᱷ ᱞᱮᱠᱟ ᱫᱟᱜ ᱨᱮᱭᱟᱲ ᱠᱟᱱᱟ, ᱩᱱᱟᱹᱜ ᱡᱳᱨ ᱨᱮᱭᱟᱲ᱾ ᱟᱨ ᱟᱹᱞᱤᱧ ᱞᱤᱧ ᱪᱟᱞᱟᱜᱼᱟ ᱱᱤᱛᱚᱜ ᱥᱮᱱᱴᱟᱨ, ᱥᱚᱲᱮ ᱞᱤᱧ ᱟᱹᱜᱩᱭᱟ᱾ ᱢᱟᱱᱮ ᱮ ᱥᱳᱱᱟ ᱫᱮᱞᱟ, ᱩᱱᱤ ᱫᱚ ᱦᱚᱪᱪᱷᱮ ᱫᱚᱢᱮ ᱠᱚᱭᱚᱜ ᱟᱠᱟᱫ ᱠᱚᱣᱟᱭ᱾ ᱟᱨ ᱱᱤᱛᱚᱜ ᱥᱳᱱᱩ, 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 ᱥᱳᱱᱩ᱾ ᱟᱨ ᱱᱤᱛᱚᱜ ᱱᱚᱜᱼᱚᱭ ᱛᱟᱨᱟᱥᱤᱧ ᱟᱠᱟᱱᱟ, ᱱᱚᱣᱟ ᱠᱚᱨᱮ ᱫᱟᱜ ᱤᱧ ᱮᱢᱟᱜ ᱠᱟᱱᱟ, ᱢᱟᱱᱮ ᱠᱤᱪᱷᱩ ᱥᱚᱵᱽᱡᱤ ᱢᱮᱱᱟᱜᱼᱟ ᱥᱮ, ᱱᱚᱣᱟ ᱠᱚᱨᱮ ᱵᱟᱦᱟ ᱫᱟᱨᱮ ᱠᱚ, ᱚᱱᱟᱛᱮ ᱫᱟᱜ ᱤᱧ ᱮᱢᱟᱜ ᱠᱟᱱᱟ᱾ ᱪᱮᱫ ᱤᱧ ᱢᱮᱛᱟ ᱯᱮᱭᱟ, ᱱᱚᱣᱟ ᱠᱚᱨᱮ ᱫᱚᱢᱮ ᱢᱮᱨᱚᱢ ᱠᱚ ᱟᱹᱛᱤᱧ ᱠᱚᱣᱟ, ᱚᱱᱟ ᱢᱟᱞ ᱞᱟᱴᱟ ᱠᱚᱨᱮ ᱮᱠᱫᱚᱢ ᱠᱚ ᱡᱚᱢ ᱪᱟᱵᱟ ᱜᱚᱫᱟ ᱢᱤᱫ ᱜᱷᱟᱹᱲᱤᱡ ᱛᱮ᱾ ᱟᱨ ᱡᱷᱚᱛᱚ ᱦᱚᱲ ᱨᱮᱱ ᱢᱮᱨᱚᱢ ᱱᱚᱣᱟ ᱢᱟᱞ ᱞᱟᱴᱟ ᱨᱮᱜᱮ ᱠᱚ ᱵᱤᱜ ᱠᱟᱱᱟ, ᱚᱛᱷᱚᱪᱚ ᱟᱞᱮ ᱨᱮᱱ ᱢᱮᱨᱚᱢ ᱫᱚ ᱱᱚᱣᱟ ᱢᱟᱞ ᱞᱟᱴᱟ ᱨᱮ ᱵᱟᱠᱚ ᱵᱚᱞᱚᱱᱟ, ᱮᱛᱚ ᱵᱷᱟᱜᱮ ᱢᱮᱨᱚᱢ ᱠᱟᱱ ᱛᱟᱞᱮᱭᱟ ᱠᱚ᱾ ᱡᱚᱠᱷᱚᱱ ᱦᱩᱲᱩ ᱠᱚᱠᱚ ᱨᱚᱦᱚᱭ ᱠᱮᱫᱟ ᱥᱮ, ᱱᱚᱣᱟ ᱠᱚᱨᱮ ᱜᱮ ᱫᱚᱢᱮ ᱠᱚ ᱜᱩᱯᱤ ᱵᱟᱲᱟᱭᱮᱫ ᱠᱚ ᱛᱟᱦᱮᱸᱫ᱾ ᱩᱱ ᱫᱚ ᱚᱠᱟ ᱛᱮᱠᱚ ᱤᱫᱤᱭᱮᱫ ᱠᱚᱣᱟ, ᱵᱤᱨ ᱢᱤᱨ ᱵᱟᱠᱚ ᱤᱫᱤᱭᱮᱫ ᱠᱚ ᱛᱟᱦᱮᱸᱫ, ᱱᱚᱣᱟ ᱢᱟᱫ ᱞᱟᱴᱟ ᱨᱮᱜᱮ ᱠᱚ ᱟᱹᱛᱤᱧ ᱵᱤᱜ ᱠᱟᱱᱟ᱾ ᱟᱞᱮ ᱨᱮᱱ ᱢᱚᱴᱮ ᱵᱟᱠᱚ ᱡᱚᱢᱟ, ᱢᱚᱴᱮ ᱵᱟᱠᱚ ᱤᱭᱟᱹᱭᱟ᱾ ᱤᱧ ᱫᱚ ᱢᱟᱴᱷ ᱠᱚ ᱪᱟᱞᱟᱜᱼᱟ, ᱦᱟᱱᱛᱮ ᱱᱟᱛᱮ ᱜᱚᱴᱟ ᱠᱚ ᱫᱟᱹᱲ ᱵᱟᱲᱟᱭᱟ᱾ ᱟᱨ ᱛᱮᱦᱮᱧ ᱫᱚ ᱚᱱᱮ ᱡᱟᱦᱟᱸ ᱦᱚᱞᱟ ᱦᱩᱲᱩ ᱠᱚ ᱫᱟᱞ ᱞᱮᱫᱟ ᱥᱮ, ᱚᱱᱟ ᱦᱩᱲᱩ ᱜᱮ ᱚᱴᱟᱝ ᱦᱩᱭᱩᱜ ᱞᱟᱹᱜᱤᱫ ᱟᱨᱠᱤ᱾ ᱦᱚᱞᱟ ᱫᱚ ᱵᱟᱠᱚ ᱚᱴᱟᱝ ᱠᱟᱫᱟ ᱩᱱᱟᱹᱜ ᱜᱟᱱ ᱦᱩᱲᱩ, ᱛᱮᱦᱮᱧ ᱞᱮ ᱚᱴᱟᱝ ᱞᱟᱹᱜᱤᱫ, ᱚᱱᱟᱜᱮ ᱵᱟᱵᱟ ᱟᱡ ᱵᱟᱵᱟ ᱱᱚᱛᱮ ᱢᱮᱥᱤᱱᱮ ᱤᱭᱟᱹᱭᱮᱫᱟ᱾ ᱚᱱᱟ ᱠᱚᱜᱮ ᱥᱮᱴ ᱫᱟᱭ, ᱯᱟᱝᱠᱷᱟᱭ ᱥᱮᱴ ᱫᱟ᱾ ᱯᱟᱝᱠᱷᱟ ᱛᱮ ᱚᱴᱟᱝ ᱦᱩᱭᱩᱜᱼᱟ᱾ ᱱᱤᱛᱚᱜ ᱫᱚ ᱵᱚᱞᱛᱮ ᱜᱮᱞᱮ ᱯᱨᱟᱭ ᱜᱮ ᱯᱟᱝᱠᱷᱟ ᱛᱮᱠᱚ ᱚᱴᱟᱝ ᱮᱫᱟ᱾ ᱞᱟᱦᱟ ᱡᱮᱢᱚᱱ ᱦᱟᱴᱟᱜ ᱛᱮ ᱯᱮ ᱯᱩᱱ ᱦᱚᱲ ᱛᱮᱠᱚ ᱚᱴᱟᱝ ᱠᱮᱭᱟ, ᱢᱤᱫ ᱦᱚᱲᱮ ᱜᱤᱰᱤ ᱠᱮᱭᱟ, ᱟᱨ ᱯᱮ ᱯᱩᱱ ᱦᱚᱲ ᱛᱮᱠᱚ ᱚᱴᱟᱝ ᱠᱮᱭᱟ ᱜᱳᱞ ᱜᱳᱞ᱾ ᱱᱮᱛᱟᱨ ᱫᱚ ᱵᱮᱥᱤ ᱵᱟᱠᱚ ᱚᱴᱟᱝ ᱮᱫᱟ ᱚᱱᱠᱟ᱾ ᱟᱫᱚ ᱯᱟᱝᱠᱷᱟ ᱛᱩᱫ ᱟᱠᱟᱱᱟ, ᱯᱟᱝᱠᱷᱟ ᱛᱮᱜᱮ ᱠᱚ ᱚᱴᱟᱝ ᱮᱫᱟ᱾ ᱟᱞᱮ ᱦᱚᱸ ᱚᱱᱟ ᱯᱟᱝᱠᱷᱟ ᱛᱮᱜᱮ ᱞᱮ ᱚᱴᱟᱝ ᱞᱟᱹᱜᱤᱫ᱾ ᱟᱨ ᱥᱳᱱᱟ ᱛᱚᱯᱮ ᱢᱮᱱᱟᱭ ᱤᱭᱟᱹ ᱱᱚᱣᱟ ᱠᱚᱨᱮ, ᱟᱨ ᱢᱮᱛᱟᱭ ᱠᱟᱹᱱᱟᱹᱧ, "ᱱᱚᱰᱮ ᱜᱮ ᱪᱩᱯᱪᱟᱯ ᱫᱩᱲᱩᱵ ᱠᱚᱜ ᱢᱮ᱾" ᱟᱨ ᱮᱛᱚ ᱠᱷᱟᱹᱨᱟᱹᱭ ᱯᱮᱨᱮᱡ ᱪᱟᱵᱟ ᱟᱠᱟᱱ ᱛᱟᱞᱮᱭᱟ, ᱪᱮᱫ ᱤᱧ ᱢᱮᱛᱟ ᱯᱮᱭᱟ, ᱱᱚᱣᱟ ᱠᱩᱴᱤ ᱦᱳᱲᱳ, ᱱᱚᱣᱟ ᱦᱳᱲᱳ, ᱢᱟᱱᱮ ᱠᱷᱟᱹᱨᱟᱹᱭ ᱪᱷᱳᱴᱳ ᱜᱮᱛᱟᱞᱮᱭᱟ ᱟᱨᱠᱤ, ᱢᱟᱱᱮ ᱵᱟᱭ ᱵᱚᱲᱚ ᱜᱮᱛᱟᱞᱮᱭᱟ᱾ ᱟᱨ ᱚᱱᱟ ᱠᱚᱜᱮ ᱥᱟᱯᱷᱟᱭ ᱦᱩᱭᱩᱜᱼᱟ᱾ ᱱᱚᱣᱟ ᱥᱟᱯᱷᱟ ᱛᱮᱜᱮ ᱟᱹᱰᱤ ᱜᱷᱟᱹᱲᱤᱡ ᱱᱟᱜ ᱠᱷᱟᱱ ᱟᱹᱞᱤᱧ ᱛᱤᱱ ᱜᱷᱟᱹᱲᱤᱡ ᱞᱤᱧ ᱜᱚᱲᱚᱣᱟᱭ ᱠᱟᱱᱟ, ᱵᱟᱹᱞᱤᱧ ᱜᱚᱲᱚ ᱫᱟᱲᱮᱭᱟᱭᱟ ᱵᱮᱥᱤ, ᱠᱟᱨᱚᱱ ᱥᱳᱱᱟ ᱛᱩᱯᱩᱭᱮ ᱦᱩᱭᱩᱜᱼᱟ, ᱡᱚᱢ ᱦᱚᱪᱚᱭᱮ ᱦᱩᱭᱩᱜᱼᱟ, ᱡᱟᱹᱯᱤᱫᱮ ᱦᱩᱭᱩᱜᱼᱟ, ᱛᱤᱱᱟᱹᱜ ᱠᱟᱹᱢᱤ᱾ ᱟᱨ ᱱᱤᱛᱚᱜ ᱫᱚ ᱧᱤᱫᱟᱹ ᱵᱮᱲᱟ, ᱢᱟᱱᱮ ᱟᱹᱞᱤᱧ ᱫᱚ ᱟᱫᱚ ᱵᱟᱹᱞᱤᱧ ᱜᱚᱲᱚᱣᱟᱫᱮ ᱜᱮᱭᱟ ᱵᱟᱵᱟ, ᱟᱡ ᱵᱟᱵᱟ ᱫᱚ ᱦᱚᱪᱪᱷᱮ ᱟᱡ ᱵᱩᱰᱤ ᱦᱮᱡ ᱮᱱᱟᱭ, ᱫᱤᱭᱮ ᱟᱹᱠᱤᱱ ᱠᱤᱱ ᱥᱟᱯᱷᱟᱭᱮᱫ ᱛᱟᱦᱮᱸᱫ, ᱟᱹᱞᱤᱧ ᱫᱚ ᱡᱟᱹᱯᱤᱫ ᱠᱮᱫᱟᱞᱤᱧ ᱮᱠᱫᱚᱢ ᱚᱲᱟᱜ ᱞᱤᱧ ᱵᱚᱞᱚ ᱟᱠᱟᱱᱟ ᱟᱹᱰᱤ ᱜᱷᱟᱹᱲᱤᱡ᱾ ᱟᱨ ᱱᱚᱜᱼᱚᱭ ᱱᱚᱛᱮ ᱨᱮ ᱟᱹᱞᱩ ᱤᱛᱟᱹ ᱜᱮᱫ ᱦᱩᱭᱩᱜ ᱠᱟᱱᱟ, ᱢᱟᱱᱮ ᱮᱠᱞᱟ ᱛᱮᱜᱮᱧ ᱜᱮᱫ ᱠᱮᱫᱟ ᱩᱱᱟᱹᱜ ᱜᱟᱱ, ᱢᱟᱱᱮ ᱵᱮᱥᱤ ᱫᱚ ᱵᱟᱝ, ᱛᱟᱞᱟ ᱵᱚᱥᱛᱟ ᱦᱚᱸ ᱵᱟᱝ ᱦᱩᱭᱩᱜᱼᱟ, ᱛᱟᱞᱟ ᱵᱚᱥᱛᱟ ᱠᱷᱚᱱ ᱠᱟᱹᱴᱤᱡ ᱠᱚᱢ ᱥᱟᱢᱟᱱᱱᱚ᱾ ᱱᱚᱜᱼᱚ ᱱᱚᱣᱟ ᱛᱮ ᱢᱤᱫ ᱴᱷᱮᱠᱟ ᱦᱩᱭ ᱠᱟᱱᱟ, ᱵᱚᱲᱚ ᱴᱷᱮᱠᱟ ᱠᱟᱱᱟ, ᱫᱚᱢᱮ ᱫᱚ ᱵᱟᱭ ᱪᱷᱳᱴᱳ ᱜᱮᱭᱟ ᱢᱤᱫ ᱴᱷᱮᱠᱟ ᱦᱚᱸ᱾ ᱢᱟᱱᱮ ᱚᱱᱟᱜᱮ ᱜᱮᱫ ᱦᱩᱭᱩᱜ ᱠᱟᱱᱟ, ᱜᱟᱯᱟ ᱟᱹᱞᱩ ᱤᱛᱟᱹ ᱨᱚᱦᱚᱭ ᱦᱩᱭᱩᱜ, ᱢᱟᱱᱮ ᱟᱞᱮ ᱫᱚ ᱵᱮᱥᱤ ᱫᱚ ᱵᱟᱞᱮ ᱨᱚᱦᱚᱭᱟ, ᱳᱭ ᱟᱨᱠᱤ ᱡᱚᱢ ᱞᱮᱠᱟ, ᱢᱟᱱᱮ ᱥᱟᱨᱟ ᱵᱚᱪᱷᱚᱨ ᱡᱚᱢ ᱪᱟᱞᱟᱜ ᱛᱟᱞᱮ ᱢᱟ ᱚᱱᱠᱟ᱾ ᱟᱨ ᱮᱛᱚ ᱨᱮᱭᱟᱲ ᱠᱟᱱᱟ ᱧᱤᱫᱟᱹ ᱵᱮᱲᱟ, ᱪᱮᱫ ᱤᱧ ᱢᱮᱛᱟ ᱯᱮᱭᱟ, ᱥᱳᱭᱮᱴᱟᱨ ᱵᱟᱞᱮ ᱦᱚᱨᱚᱜ ᱨᱮᱦᱚᱸ ᱴᱷᱤᱠ ᱜᱮ, ᱠᱤᱱᱛᱩ ᱢᱚᱡᱟ ᱫᱚ ᱦᱚᱨᱚᱜ ᱜᱮ ᱦᱩᱭᱩᱜᱼᱟ, ᱠᱟᱨᱚᱱ ᱮᱛᱚ ᱚᱛ ᱨᱮᱭᱟᱲ, ᱯᱨᱚᱪᱩᱨ ᱨᱮᱭᱟᱲᱟ ᱟᱞᱮ ᱴᱷᱮᱱ᱾ ᱟᱨ ᱮᱢᱱᱤ ᱛᱮᱜᱮ ᱥᱩᱨ ᱨᱮ ᱞᱟᱴᱟ ᱥᱮ, ᱤᱱᱟᱹ ᱛᱮᱫᱚ ᱵᱮᱥᱤ ᱨᱮᱭᱟᱲᱟ᱾ ᱟᱨ ᱚᱱᱟ ᱫᱷᱟᱨᱮ ᱟᱹᱞᱩᱧ ᱜᱮᱫᱮᱫ ᱛᱟᱦᱮᱸᱫ, ᱫᱤᱭᱮ ᱢᱟᱨᱥᱟᱞ, ᱢᱟᱱᱮ ᱞᱟᱭᱤᱴ ᱤᱧ ᱡᱩᱞ ᱞᱮᱫᱟ, ᱫᱤᱭᱮ ᱥᱳᱱᱟ ᱡᱟᱹᱯᱤᱫ ᱯᱚᱨᱮ ᱡᱟᱹᱯᱤᱫ ᱤᱲᱤᱡ ᱠᱤᱫᱟᱹᱧ, ᱟᱫᱚ ᱱᱤᱭᱟᱹ ᱫᱷᱟᱨᱮᱧ ᱦᱮᱡ ᱮᱱᱟ ᱟᱹᱞᱩ ᱜᱮᱫ᱾ ᱟᱨ ᱱᱚᱜᱼᱚᱭ ᱱᱤᱛᱚᱜ ᱫᱚ ᱜᱮᱫ ᱦᱩᱭᱮᱱ ᱛᱤᱧᱟᱹ᱾ ᱜᱮᱫ ᱦᱩᱭ ᱯᱚᱨᱮ ᱮᱱᱟᱱ ᱨᱮᱜᱮ ᱫᱟᱠᱟ ᱞᱮ ᱡᱚᱢ ᱟᱠᱟᱫᱟ, ᱫᱤᱭᱮ ᱤᱧ ᱫᱚ ᱢᱚᱱᱮ ᱠᱤᱫᱟᱹᱧ ᱠᱟᱹᱴᱤᱡ ᱠᱷᱟᱹᱡᱟᱹᱲᱤᱧ ᱡᱚᱢᱟ, ᱫᱟᱠᱟ ᱢᱮᱱᱟᱜᱼᱟ ᱠᱤᱱᱛᱩ ᱫᱟᱠᱟ ᱵᱟᱝ ᱡᱚᱢ ᱥᱟᱱᱟ ᱞᱤᱫᱤᱧᱟ᱾ ᱤᱱᱟᱹ ᱦᱚᱛᱮᱡ ᱛᱮ ᱠᱷᱟᱹᱡᱟᱹᱲᱤ ᱱᱚᱰᱮ ᱠᱷᱚᱱᱤᱧ ᱟᱬᱜᱚᱭᱮᱫᱟ, ᱠᱷᱟᱹᱡᱟᱹᱲᱤᱧ ᱡᱚᱢ ᱞᱟᱹᱜᱤᱫ᱾ ᱠᱷᱟᱹᱡᱟᱹᱲᱤ ᱠᱚ ᱡᱚᱢ ᱠᱟᱛᱮ ᱡᱟᱹᱯᱤᱫ ᱠᱟᱜ ᱦᱩᱭᱩᱜᱼᱟ᱾ ᱫᱤᱭᱮ ᱜᱟᱯᱟ ᱥᱮᱛᱟᱜ ᱥᱮᱛᱟᱜ, ᱥᱮᱛᱟᱜ ᱥᱮᱛᱟᱜ ᱫᱚ ᱵᱟᱝ, ᱛᱤᱨᱮ ᱱᱟᱜ ᱠᱷᱟᱱ ᱞᱮ ᱨᱚᱦᱚᱭᱮᱫᱟ ᱟᱹᱞᱩ, ᱛᱤᱠᱤᱱ ᱛᱤᱠᱤᱱ ᱜᱮ ᱦᱩᱭ ᱫᱟᱲᱮᱭᱟᱜᱼᱟ᱾ ᱟᱨ ᱢᱟᱱᱮ ᱛᱤᱱᱟᱹᱜ ᱟᱥᱛᱮ ᱟᱥᱛᱮ ᱚᱱᱟ ᱛᱷᱟᱹᱨᱤ ᱠᱚ ᱤᱭᱟᱹ ᱠᱚᱧ ᱫᱚᱦᱚᱭᱮᱫᱟ, ᱠᱟᱨᱚᱱ ᱵᱟᱵᱟᱭ ᱵᱮᱨᱮᱫᱟᱭ ᱥᱮ ᱠᱟᱹᱴᱤᱡ, ᱟᱨ ᱟᱞᱮᱭᱟᱜ ᱱᱚᱣᱟ ᱫᱷᱟᱨᱮ ᱜᱮ ᱛᱷᱟᱹᱨᱤ ᱵᱟᱹᱴᱤ ᱠᱚᱞᱮ ᱫᱚᱦᱚᱭᱟ ᱟᱨᱠᱤ, ᱚᱲᱟᱜ ᱨᱩᱢ ᱱᱚᱣᱟ ᱫᱷᱟᱨᱮ ᱜᱮ᱾ ᱡᱚᱠᱷᱚᱱ ᱡᱟᱹᱯᱤᱫ ᱠᱟᱜᱼᱟ ᱞᱮ, ᱤᱧ ᱦᱚᱸ ᱡᱩᱫᱤᱧ ᱜᱤᱛᱤᱡ ᱠᱚᱜᱼᱟ, ᱡᱩᱫᱤ ᱫᱚᱢᱮ ᱛᱷᱟᱹᱨᱤ ᱠᱚ ᱥᱟᱰᱮᱭᱟ, ᱮᱛᱚ ᱵᱤᱨᱚᱠᱛᱚᱧ ᱟᱸᱡᱚᱢᱟ᱾ ᱢᱟᱱᱮ ᱛᱷᱟᱹᱨᱤ ᱵᱟᱹᱴᱤ ᱪᱮᱫᱟᱜ, ᱤᱧ ᱫᱚ ᱡᱟᱦᱟᱱᱟᱜ ᱜᱮ ᱡᱟᱹᱯᱤᱫ ᱥᱚᱢᱚᱭ ᱫᱚ ᱡᱩᱫᱤ ᱡᱟᱦᱟᱱᱟᱜ ᱜᱤᱧ ᱟᱸᱡᱚᱢᱟ, ᱡᱟᱹᱯᱤᱫ ᱜᱮ ᱵᱟᱝ ᱵᱩᱡᱷᱟᱹᱣᱤᱧᱟ, ᱢᱟᱱᱮ ᱟᱹᱲᱤᱥ ᱜᱤᱧ ᱵᱩᱡᱟ᱾ ᱛᱤᱱ ᱜᱷᱟᱹᱲᱤᱡ ᱵᱟᱭ ᱥᱟᱱᱛᱚᱜᱼᱟ, ᱩᱱ ᱜᱷᱟᱹᱲᱤᱡ ᱡᱟᱹᱯᱤᱫ ᱵᱟᱝ ᱥᱟᱱᱟᱧᱟ, ᱟᱹᱰᱤ ᱨᱟᱹᱜᱤ ᱜᱤᱧ ᱵᱩᱡᱟ, ᱢᱟᱱᱮ ᱪᱮᱫ ᱤᱧ ᱢᱮᱛᱟ ᱯᱮᱭᱟ᱾ ᱤᱧ ᱫᱚ ᱡᱟᱹᱯᱤᱫ ᱥᱚᱢᱚᱭ ᱫᱚ ᱠᱳᱱᱳ ᱪᱮᱫ ᱦᱚᱸ ᱵᱟᱝ ᱟᱸᱡᱚᱢ ᱥᱟᱱᱟᱧᱟ, ᱮᱠᱫᱚᱢ ᱱᱤᱥᱛᱚᱵᱫᱷᱚ ᱯᱚᱨᱤᱵᱮᱥ, ᱚᱱᱮ ᱚᱱᱠᱟ ᱡᱟᱹᱯᱤᱫ ᱥᱟᱱᱟᱧᱟ᱾ ᱟᱨ ᱱᱚᱜᱼᱚᱭ ᱠᱷᱟᱹᱡᱟᱹᱲᱤ ᱟᱥᱛᱮ ᱟᱥᱛᱮᱧ ᱦᱟᱛᱟᱣ ᱠᱮᱫᱟ ᱟᱨᱤᱧ ᱫᱚᱦᱚ ᱠᱮᱫᱟ ᱟᱨᱤᱧ ᱡᱚᱢᱟ᱾ ᱟᱨ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱱᱚᱣᱟ ᱩᱛᱩ ᱫᱚ ᱦᱚᱪᱪᱷᱮ ᱵᱟᱵᱟᱧ ᱫᱚᱦᱚ ᱟᱫᱮ ᱛᱟᱦᱮᱸᱫ, ᱚᱱᱟᱜᱤᱧ ᱡᱚᱢ ᱮᱫᱟ᱾ ᱵᱟᱵᱟ ᱩᱛᱩ ᱫᱚ ᱩᱱᱤ ᱫᱚ ᱡᱟᱹᱯᱤᱫ ᱠᱮᱫᱟᱭ᱾